ᱡᱚᱛᱚ ᱠᱚ ᱡᱚᱭ ᱢᱟᱹᱥᱤ᱾ ᱢᱤᱫᱴᱮᱡ ᱵᱷᱤᱰᱤᱭᱳᱧ ᱥᱟᱯᱲᱟᱣ ᱟᱠᱟᱫ ᱛᱟᱵᱚᱱᱟ ᱟᱨᱦᱚᱸ᱾ ᱱᱚᱣᱟ ᱵᱷᱤᱰᱤᱭᱳ ᱯᱷᱩᱞ ᱧᱮᱞ ᱞᱟᱹᱜᱤᱫ ᱠᱩᱨᱩᱢᱩᱴᱩᱭ ᱛᱟᱵᱚᱱ ᱯᱮ᱾ ᱟᱨ ᱤᱧᱦᱚᱸ ᱯᱨᱚᱵᱷᱩᱧ ᱥᱟᱨᱦᱟᱣ ᱫᱮ ᱠᱟᱱᱟ, ᱮᱱᱛᱮ ᱟᱯᱮ ᱞᱟᱹᱜᱤᱫ ᱢᱤᱫᱴᱮᱱ ᱟᱨᱦᱚᱸ ᱴᱟᱭᱤᱢᱮ ᱮᱢᱟᱣᱫᱤᱧᱟ ᱡᱮ ᱢᱤᱫᱴᱮᱱ ᱵᱷᱤᱰᱤᱭᱳ ᱵᱮᱱᱟᱣ ᱞᱟᱹᱜᱤᱫ᱾ ᱟᱫᱚ ᱴᱟᱭᱤᱢ ᱵᱟᱝ ᱞᱚᱥ ᱠᱟᱛᱮ ᱫᱟᱨᱟ ᱩᱥᱟᱹᱨᱟ ᱛᱮ ᱟᱵᱚ ᱵᱷᱤᱰᱤᱭᱳ ᱥᱮᱫ ᱵᱚᱱ ᱞᱟᱦᱟᱜᱼᱟ᱾ ᱫᱩᱞᱟᱹᱲᱤᱭᱟᱹ ᱵᱚᱭᱦᱟ ᱠᱚ, ᱟᱵᱚ ᱵᱚᱱ ᱵᱟᱲᱟᱭᱟ ᱡᱮ ᱟᱵᱚ ᱫᱚ ᱢᱤᱫᱴᱮᱱ ᱡᱮᱣᱮᱫ ᱥᱚᱨᱵᱟ ᱠᱟᱱ ᱛᱟᱵᱚᱱᱟᱭ, ᱚᱠᱚᱭ ᱫᱚ ᱟᱵᱚ ᱡᱤᱥᱩ ᱢᱟᱹᱥᱤ ᱨᱩᱯ ᱵᱚᱱ ᱵᱟᱲᱟᱭ ᱫᱮ ᱠᱟᱱᱟ ᱱᱚᱣᱟ ᱫᱷᱟᱹᱨᱛᱤ ᱨᱮ᱾ ᱢᱮᱱᱠᱷᱟᱱ ᱟᱵᱚ ᱵᱚᱱ ᱵᱟᱲᱟᱭᱟ ᱡᱮ ᱟᱵᱚᱨᱮᱱ ᱤᱥᱚᱨ ᱵᱟᱵᱟ ᱟᱹᱰᱤ ᱰᱷᱮᱨ ᱫᱟᱭᱟ ᱟᱨ ᱟᱹᱰᱤ ᱫᱩᱞᱟᱹᱲ ᱛᱮ ᱯᱮᱨᱮᱡ᱾ ᱩᱱᱤ ᱫᱚ ᱢᱤᱫᱴᱮᱱ ᱫᱟᱭᱟᱣᱟᱱᱤ ᱤᱥᱚᱨ ᱵᱟᱵᱟ ᱠᱟᱱᱟᱭ ᱟᱨ ᱟᱵᱚᱭ ᱵᱟᱧᱪᱟᱣ ᱠᱮᱫ ᱵᱚᱱᱟ, ᱟᱵᱚᱣᱟᱜ ᱠᱟᱹᱭ ᱠᱚ ᱧᱩᱛᱩᱢ ᱛᱮ ᱜᱚᱡᱚᱜ ᱠᱷᱚᱱ ᱵᱟᱧᱪᱟᱣ ᱠᱮᱫ ᱵᱚᱱᱟ᱾ ᱢᱮᱱᱠᱷᱟᱱ ᱫᱩᱞᱟᱹᱲ ᱵᱚᱭᱦᱟ ᱠᱚ, ᱢᱤᱫᱴᱮᱱ ᱦᱩᱫᱤᱥ ᱨᱮᱭᱟᱜ ᱠᱟᱛᱷᱟ ᱫᱚ ᱱᱚᱣᱟ ᱠᱟᱱ ᱜᱮᱭᱟ, ᱛᱚᱵᱮ ᱪᱮᱫᱟᱜ ᱤᱱᱟᱹᱜ ᱢᱟᱱᱣᱟᱭ ᱫᱩᱞᱟᱹᱲ ᱠᱮᱫ ᱵᱚᱱᱟ ᱟᱨ ᱤᱱᱟᱹᱜ ᱮ ᱫᱩᱞᱟᱹᱲᱮᱫ ᱵᱚᱱᱟᱭ, ᱛᱚ ᱮᱱᱦᱚᱸ ᱪᱮᱫᱟᱜ ᱱᱚᱨᱚᱠ ᱫᱚᱭ ᱵᱮᱱᱟᱣ ᱠᱮᱫᱟ ᱥᱮ ᱱᱚᱨᱚᱠ ᱪᱮᱫᱟᱜ ᱮ ᱛᱮᱭᱟᱨ ᱠᱮᱫᱟ? ᱪᱮᱫ ᱠᱷᱟᱹᱛᱤᱨ ᱱᱤᱛ ᱟᱵᱚ ᱵᱚᱱ ᱵᱟᱲᱟᱭ ᱫᱟᱲᱮᱭᱟᱜ ᱠᱟᱱᱟ, ᱟᱫᱚᱢ ᱦᱚᱲ ᱫᱚᱨᱥᱚᱱ ᱠᱚᱛᱮ ᱠᱚ ᱪᱟᱞᱟᱜ ᱠᱟᱱᱟ ᱟᱨ ᱯᱨᱚᱵᱷᱩ ᱴᱷᱮᱡ ᱠᱚ ᱧᱮᱞ ᱦᱚᱪᱚᱜ ᱠᱟᱱᱟ ᱠᱚ, ᱟᱨ ᱡᱤᱥᱩ ᱢᱟᱹᱥᱤ ᱫᱚ ᱠᱷᱩᱫ ᱤᱫᱤᱭᱮᱫ ᱠᱚᱣᱟᱭ ᱥᱮᱨᱢᱟ ᱨᱮ, ᱟᱨ ᱚᱸᱰᱮ ᱥᱮᱨᱢᱟ ᱡᱤᱭᱚᱱ ᱟᱨ ᱱᱚᱨᱚᱠ ᱵᱤᱥᱚᱭ ᱛᱮ ᱧᱮᱞ ᱦᱚᱪᱚᱭᱮᱫ ᱠᱚᱣᱟᱭ, ᱟᱨ ᱢᱮᱱᱮᱫ ᱠᱟᱱᱟ ᱛᱤᱱᱟᱹᱜ ᱠᱚ ᱠᱟᱹᱭ ᱠᱟᱜ ᱦᱚᱲ ᱫᱚ ᱱᱚᱨᱚᱠ ᱨᱮᱠᱚ ᱞᱚᱜ ᱠᱟᱱᱟ ᱠᱚ᱾ ᱚᱱᱠᱟᱱᱟᱜ ᱵᱷᱤᱰᱤᱭᱳ ᱟᱭᱢᱟ ᱰᱷᱮᱨ ᱜᱩᱦᱟ ᱥᱮ ᱯᱨᱚᱵᱷᱩᱣᱟᱜ ᱜᱩᱦᱟ ᱚᱱᱠᱟ ᱟᱵᱚ ᱵᱚᱱ ᱧᱮᱞ ᱫᱟᱲᱮᱭᱟᱜᱼᱟ ᱥᱮ ᱧᱮᱞ ᱠᱟᱫᱟ ᱵᱚᱱ᱾ ᱟᱯᱮ ᱤᱭᱩᱴᱩᱵᱽ ᱨᱮᱦᱚᱸ ᱯᱮ ᱥᱟᱨᱪ ᱫᱟᱲᱮᱭᱟᱜᱼᱟ, ᱠᱚᱞᱚᱢᱵᱤᱭᱟ ᱫᱤᱥᱚᱢ ᱨᱮᱱᱟᱜ ᱢᱤᱫᱴᱮᱱ ᱯᱨᱚᱵᱷᱩᱣᱟᱜ ᱜᱩᱦᱟ, ᱚᱸᱰᱮ ᱥᱟᱛ ᱡᱚᱱ ᱡᱩᱣᱟᱹᱱ ᱠᱚᱲᱟ ᱠᱩᱲᱤ ᱫᱚ ᱡᱤᱥᱩ ᱢᱟᱹᱥᱤ ᱤᱫᱤ ᱞᱮᱫ ᱠᱚᱣᱟᱭ ᱟᱨ ᱱᱚᱨᱚᱠ ᱵᱤᱥᱚᱭ ᱛᱮ ᱚᱸᱰᱮ ᱢᱚᱡᱽ ᱰᱤᱴᱮᱞᱥ ᱩᱱᱠᱩ ᱠᱚ ᱮᱢ ᱠᱟᱱᱟ ᱠᱚ᱾ ᱚᱱᱟ ᱵᱷᱤᱰᱤᱭᱳ ᱟᱯᱮ ᱤᱭᱩᱴᱩᱵᱽ ᱨᱮᱯᱮ ᱥᱟᱨᱪ ᱫᱟᱲᱮᱭᱟᱜᱼᱟ᱾ ᱢᱮᱱᱠᱷᱟᱱ ᱛᱮᱦᱮᱧ ᱠᱩᱠᱞᱤ ᱱᱚᱣᱟ ᱜᱮ ᱟᱵᱚ ᱛᱟᱞᱟᱨᱮᱧ ᱫᱚᱦᱚ ᱠᱟᱫᱟ ᱡᱮ ᱱᱚᱨᱚᱠ ᱫᱚ ᱪᱮᱫᱟᱜ ᱮ ᱥᱤᱨᱡᱟᱹᱣ ᱠᱮᱫᱟ, ᱪᱮᱫ ᱠᱷᱟᱹᱛᱤᱨ ᱟᱨ ᱪᱮᱫᱟᱜ ᱦᱚᱲ ᱫᱚ ᱱᱚᱨᱚᱠ ᱨᱮᱠᱚ ᱞᱚᱜ ᱠᱟᱱᱟ ᱢᱮᱱᱛᱮ᱾ ᱵᱟᱭᱵᱮᱞ ᱨᱮ ᱵᱟᱪᱟᱱ ᱟᱵᱚ ᱵᱚᱱ ᱧᱮᱞ ᱫᱟᱲᱮᱭᱟᱜᱼᱟ, ᱢᱟᱛᱷᱟᱭ 25 ᱨᱮ 41, ᱚᱸᱰᱮ ᱫᱚ ᱱᱚᱝᱠᱟ ᱚᱞ ᱠᱟᱱᱟ, ᱚᱱᱟ ᱠᱟᱛᱮ ᱩᱱᱠᱩ ᱠᱚᱸᱭᱮ ᱥᱮᱫ ᱨᱮᱱ ᱠᱚᱭ ᱢᱮᱛᱟ ᱠᱚᱣᱟ, ᱢᱮᱱ ᱟᱯᱮ ᱥᱟᱨᱟᱯᱟᱱ ᱠᱚ ᱫᱚ ᱤᱧ ᱴᱷᱮᱱ ᱠᱷᱚᱱ ᱪᱟᱞᱟᱜ ᱯᱮ, ᱥᱚᱭᱛᱟᱱ ᱟᱨ ᱩᱱᱤ ᱨᱮᱱ ᱫᱩᱛ ᱠᱚ ᱞᱟᱹᱜᱤᱫ ᱛᱮᱭᱟᱨ ᱟᱠᱟᱱ ᱡᱟᱭᱡᱩᱜᱽ ᱥᱮᱸᱜᱮᱞ ᱛᱮ᱾ ᱫᱩᱞᱟᱹᱲ ᱵᱚᱭᱦᱟ ᱠᱚ, ᱱᱤᱛ ᱟᱵᱚ ᱵᱚᱱ ᱯᱟᱲᱦᱟᱣ ᱠᱮᱫ ᱡᱮ ᱱᱚᱨᱚᱠ ᱫᱚ ᱢᱤᱫᱴᱮᱱ ᱥᱚᱭᱛᱟᱱ ᱟᱨ ᱩᱱᱤ ᱨᱮᱱ ᱫᱩᱛ ᱠᱚ ᱞᱟᱹᱜᱤᱫ ᱛᱮᱭᱟᱨ ᱠᱟᱱᱟ᱾ ᱚᱱᱟ ᱵᱚᱱ ᱯᱟᱲᱦᱟᱣ ᱠᱮᱫᱟ ᱵᱚᱱ ᱥᱮ ᱚᱱᱟ ᱵᱚᱱ ᱧᱟᱢ ᱠᱮᱫᱟ᱾ ᱢᱮᱱᱠᱷᱟᱱ ᱫᱩᱞᱟᱹᱲᱤᱭᱟᱹ ᱵᱚᱭᱦᱟ ᱠᱚ, ᱤᱧ ᱚᱱᱟ ᱡᱤᱱᱤᱥ ᱟᱵᱚ ᱠᱞᱤᱭᱟᱨᱞᱤ ᱟᱵᱚ ᱛᱮᱦᱮᱧ ᱟᱵᱚ ᱥᱟᱢᱟᱝ ᱨᱮ ᱥᱚᱫᱚᱨ ᱥᱟᱢᱟᱝ ᱤᱧ ᱟᱹᱜᱩᱭᱟ ᱡᱮ ᱪᱮᱫ ᱠᱷᱟᱹᱛᱤᱨ ᱛᱮ ᱥᱚᱭᱛᱟᱱ ᱟᱨ ᱫᱩᱛᱟᱜ ᱡᱟᱭᱜᱟ ᱨᱮ ᱛᱮᱦᱮᱧ ᱢᱟᱱᱣᱟ ᱠᱚ ᱞᱚᱜ ᱠᱟᱱᱟ᱾ ᱟᱵᱚ ᱫᱷᱟᱹᱨᱛᱤ ᱨᱮ ᱢᱮᱱᱟᱜ ᱠᱚ ᱡᱚᱛᱚ ᱜᱮ ᱠᱚ ᱵᱟᱰᱟᱭᱟ ᱵᱚᱞᱮ ᱡᱤᱥᱩ ᱢᱟᱹᱥᱤ ᱫᱚ ᱢᱤᱫᱴᱮᱱ ᱵᱟᱵᱟᱧᱪᱚᱭᱤᱡ ᱠᱟᱱᱟᱭ ᱢᱮᱱᱛᱮ᱾ ᱟᱯᱮ ᱯᱮ ᱧᱮᱞ ᱫᱟᱲᱮᱭᱟᱜᱼᱟ ᱥᱮ ᱯᱮ ᱵᱟᱰᱟᱭ ᱫᱟᱲᱮᱭᱟᱜᱼᱟ ᱠᱚᱫᱚ ᱵᱚᱸᱜᱟᱱ ᱵᱚᱭᱦᱟ ᱠᱚ ᱥᱮ ᱢᱩᱥᱞᱤᱢ ᱫᱷᱚᱨᱚᱢ ᱨᱮᱱ ᱥᱮ ᱮᱴᱟᱜ ᱫᱷᱚᱨᱚᱢ ᱨᱮᱱ ᱠᱚ ᱥᱮ ᱢᱟᱹᱥᱤ ᱵᱤᱨᱩᱫᱷ ᱠᱚ, ᱚᱠᱚᱭ ᱫᱚ ᱡᱤᱥᱩ ᱢᱟᱹᱥᱤ ᱵᱟᱠᱚ ᱟᱸᱜᱚᱪ ᱠᱟᱫᱮ, ᱩᱱᱠᱩ ᱠᱚ ᱦᱚᱲ ᱦᱚᱸ ᱡᱮ ᱡᱤᱥᱩ ᱢᱟᱹᱥᱤᱭᱟᱜ ᱠᱟᱛᱷᱟ ᱫᱚᱠᱚ ᱜᱟᱞᱢᱟᱨᱟᱜᱼᱟ᱾ ᱵᱤᱫᱤᱱ ᱦᱚᱲ ᱦᱚᱸᱧ ᱟᱸᱡᱚᱢ ᱟᱠᱟᱫ ᱠᱚᱣᱟ, ᱩᱱᱠᱩ ᱠᱚ ᱡᱤᱥᱩ ᱢᱟᱹᱥᱤᱭᱟᱜ ᱧᱩᱛᱩᱢ ᱠᱚ ᱧᱩᱢᱟᱠᱚ᱾ ᱛᱚ ᱢᱮᱱᱠᱷᱟᱱ ᱱᱚᱝᱠᱟᱱ ᱦᱚᱲ ᱦᱚᱸ ᱢᱮᱱᱟᱜ ᱠᱚᱣᱟ ᱫᱷᱟᱹᱨᱛᱤ ᱨᱮ ᱡᱮ ᱡᱤᱥᱩ ᱢᱟᱹᱥᱤ ᱠᱚ ᱵᱟᱰᱟᱭ ᱠᱟᱫᱮ ᱠᱚ ᱵᱟᱵᱟᱧᱪᱚᱭᱤᱡ ᱠᱟᱱᱟᱭ, ᱢᱮᱱᱠᱷᱟᱱ ᱮᱱᱦᱚᱸ ᱠᱚ ᱢᱮᱱᱮᱫ ᱠᱟᱱᱟ, "ᱟᱞᱮ ᱫᱚ ᱟᱢ ᱵᱟᱝ ᱡᱟᱹᱨᱩᱲ ᱞᱮᱭᱟ", ᱢᱚᱛᱞᱚᱵ ᱟᱞᱮ ᱫᱚ ᱟᱢ ᱵᱟᱞᱮ ᱟᱸᱜᱚᱪᱮᱫ ᱢᱮ ᱠᱟᱱᱟ, ᱚᱱᱠᱟ ᱠᱚ ᱢᱮᱱᱮᱫ ᱠᱟᱱᱟ᱾ ᱟᱨ ᱠᱚ ᱢᱮᱱᱮᱫ ᱠᱟᱱᱟ ᱡᱮ ᱟᱞᱮ ᱫᱚ ᱟᱢ ᱛᱩᱞᱩᱡ ᱪᱮᱫ ᱨᱮᱥᱛᱟ ᱥᱮ ᱥᱚᱢᱯᱚᱨᱠᱚ ᱫᱚ ᱵᱟᱞᱮ ᱵᱮᱱᱟᱣᱟ, ᱟᱞᱮ ᱫᱚ ᱟᱢ ᱛᱩᱞᱩᱡ ᱵᱟᱞᱮ ᱡᱚᱝᱲᱟᱜᱼᱟ, ᱵᱟᱞᱮ ᱢᱤᱫᱚᱜᱼᱟ, ᱚᱱᱠᱟ ᱠᱚ ᱢᱮᱱᱮᱫ ᱠᱟᱱᱟ᱾ ᱛᱚ ᱟᱵᱚ ᱵᱚᱱ ᱵᱟᱲᱟᱭ ᱠᱟᱫᱮᱭᱟ ᱡᱮ ᱡᱤᱥᱩ ᱢᱟᱹᱥᱤ ᱥᱮ ᱤᱥᱚᱨ ᱵᱟᱵᱟ, ᱩᱱᱤ ᱫᱚ ᱮᱛᱚᱦᱚᱵ ᱠᱷᱚᱱ, ᱫᱷᱟᱹᱨᱛᱤ ᱮᱛᱚᱦᱚᱵ ᱠᱷᱚᱱ ᱜᱮ, ᱥᱤᱨᱡᱟᱹᱣ ᱠᱷᱚᱱ ᱜᱮ ᱟᱵᱚ ᱛᱩᱞᱩᱡ ᱢᱮᱱᱟᱭᱟ ᱱᱚᱣᱟ ᱫᱷᱟᱹᱨᱛᱤ ᱨᱮ, ᱟᱨ ᱦᱤᱡᱩᱜ ᱠᱟᱱ ᱫᱤᱱ ᱫᱷᱟᱹᱵᱤᱡ ᱦᱚᱸᱭ ᱛᱟᱦᱮᱱᱟ᱾ ᱪᱟᱦᱮ ᱟᱵᱚ ᱵᱚᱱ ᱵᱟᱲᱟᱭᱟ ᱥᱮᱨᱢᱟ ᱯᱩᱨᱤ, ᱫᱷᱟᱹᱨᱛᱤ ᱯᱩᱨᱤ, ᱯᱟᱛᱟᱞ ᱯᱩᱨᱤ, ᱜᱚᱴᱟ ᱜᱮ ᱩᱱᱤᱭᱟᱜ ᱡᱟᱭᱜᱟ ᱠᱟᱱᱟ, ᱡᱤᱥᱩ ᱢᱟᱹᱥᱤᱭᱟᱜ ᱡᱟᱭᱜᱟ ᱫᱚ᱾ ᱮᱱᱛᱮ ᱛᱤᱨᱮ ᱡᱤᱥᱩ ᱢᱟᱹᱥᱤ ᱜᱚᱡ ᱮᱱᱟᱭ, ᱜᱚᱡ ᱠᱟᱛᱮ ᱯᱟᱛᱟᱞ ᱯᱩᱨᱤ ᱛᱮ ᱪᱟᱞᱟᱣ ᱮᱱᱟᱭ ᱟᱨ ᱚᱸᱰᱮ ᱤᱥᱚᱨᱟᱜ ᱵᱷᱟᱹᱜᱤ ᱥᱚᱢᱵᱟᱫ ᱮ ᱞᱟᱹᱭ ᱦᱚᱴᱚᱣᱟᱜ ᱠᱚᱣᱟ ᱥᱮᱨᱢᱟ ᱫᱩᱛ ᱠᱚ, ᱟᱨ ᱦᱮᱡ ᱠᱟᱛᱮ ᱡᱤᱣᱮᱫ ᱵᱮᱨᱮᱫ ᱮᱱᱟᱭ ᱟᱨ ᱥᱮᱨᱢᱟ ᱛᱮ ᱨᱟᱠᱟᱵ ᱮᱱᱟ᱾ ᱟᱨ ᱮ ᱢᱮᱱ ᱠᱮᱫᱟ ᱡᱮ ᱫᱷᱟᱹᱨᱛᱤ ᱨᱮᱱᱟᱜ ᱟᱨ ᱥᱮᱨᱢᱟ ᱨᱮᱱᱟᱜ ᱥᱟᱱᱟᱢ ᱡᱚᱛᱚ ᱮᱠᱛᱤᱭᱟᱨᱤ ᱡᱤᱥᱩ ᱢᱟᱹᱥᱤ ᱴᱷᱮᱱ ᱮᱢ ᱦᱚᱪᱚᱭᱮᱱᱟ᱾ ᱢᱮᱱᱠᱷᱟᱱ ᱮᱱᱦᱚᱸ ᱠᱚ ᱢᱮᱱᱮᱫ ᱠᱟᱱᱟ ᱟᱹᱰᱤ ᱟᱭᱢᱟ ᱰᱷᱮᱨ ᱦᱚᱲ ᱡᱮ ᱛᱮᱦᱮᱧ ᱟᱵᱚᱣᱟᱜ ᱢᱮᱫ ᱥᱟᱢᱟᱝ ᱨᱮᱵᱚᱱ ᱧᱮᱞᱮᱫ ᱠᱚ ᱥᱮᱵᱚᱱ ᱵᱟᱰᱟᱭ ᱜᱮᱭᱟ ᱡᱮ ᱢᱮᱱᱮᱫ ᱠᱟᱱᱟ ᱠᱚ, "ᱟᱞᱮ ᱫᱚ ᱟᱢ ᱵᱟᱞᱮ ᱟᱸᱜᱚᱪᱮᱫ ᱢᱮ ᱠᱟᱱᱟ ᱟᱨ ᱟᱞᱮ ᱫᱚ ᱟᱢ ᱵᱟᱝ ᱡᱟᱹᱨᱩᱲ ᱞᱮ ᱠᱟᱱᱟ᱾" ᱛᱚᱵᱮ ᱫᱩᱞᱟᱹᱲᱤᱭᱟᱹ ᱵᱚᱭᱦᱟ ᱠᱚ, ᱛᱚ ᱞᱟᱹᱞᱟᱹᱭ ᱥᱮ ᱟᱯᱮ ᱵᱩᱡᱷᱟᱹᱣ ᱦᱚᱪᱚ ᱯᱮ ᱨᱮᱭᱟᱜ ᱫᱚ ᱱᱚᱣᱟ ᱠᱟᱱ ᱜᱮᱭᱟ ᱢᱚᱛᱞᱚᱵ ᱫᱚ ᱡᱮ ᱛᱤᱱᱨᱮ ᱦᱚᱲ ᱚᱱᱠᱟ ᱠᱚ ᱜᱟᱞᱢᱟᱨᱟᱣ ᱠᱟᱱᱟ ᱥᱮ ᱚᱱᱠᱟ ᱟᱠᱚᱣᱟᱜ ᱢᱚᱱ ᱨᱮᱠᱚ ᱠᱩᱠᱞᱤᱭᱮᱫ ᱢᱮᱱᱟ ᱟᱨ ᱡᱤᱥᱩ ᱢᱟᱹᱥᱤ ᱚᱱᱠᱟ ᱠᱚ ᱨᱚᱲ ᱨᱩᱣᱟᱹᱲᱟᱭ ᱠᱟᱱᱟ, ᱤᱥᱚᱨ ᱵᱟᱵᱟ ᱚᱱᱠᱟ ᱠᱚ ᱢᱮᱛᱟᱭ ᱠᱟᱱᱟ, ᱛᱚ ᱤᱥᱚᱨ ᱵᱟᱵᱟ ᱦᱚᱸ ᱦᱩᱫᱤᱥᱚᱜ ᱠᱟᱱᱟ, ᱥᱟᱹᱨᱤᱜᱮ ᱱᱩᱠᱩ ᱦᱚᱲ ᱫᱚ ᱤᱧ ᱵᱟᱠᱚ ᱠᱩᱥᱤᱭᱟᱹᱧ ᱠᱟᱱᱟ᱾ ᱟᱨ ᱠᱚ ᱢᱤᱛᱟᱹᱧ ᱠᱟᱱᱟ ᱡᱮ ᱟᱞᱮ ᱫᱚ ᱟᱢ ᱵᱟᱞᱮ ᱟᱸᱜᱚᱪᱮᱫ ᱢᱮ ᱠᱟᱱᱟ, ᱤᱧ ᱠᱷᱚᱡ ᱯᱷᱟᱨᱟᱠ ᱨᱮ ᱛᱟᱦᱮᱱ ᱥᱟᱱᱟᱭᱮᱫ ᱠᱚᱣᱟ᱾ ᱛᱚ ᱤᱥᱚᱨ ᱵᱟᱵᱟᱭ ᱦᱩᱫᱤᱥ ᱠᱮᱫᱟ, ᱴᱷᱤᱠ ᱜᱮᱭᱟ, ᱱᱩᱠᱩ ᱦᱚᱲ ᱞᱟᱹᱜᱤᱫ ᱢᱤᱫᱴᱮᱱ ᱡᱟᱭᱜᱟᱧ ᱵᱮᱱᱟᱣᱟ᱾ ᱟᱨ ᱚᱱᱟ ᱫᱚ ᱟᱡ ᱠᱷᱚᱡ ᱟᱹᱰᱤ ᱥᱟᱺᱜᱤᱧ ᱨᱮ, ᱟᱹᱰᱤ ᱯᱷᱟᱨᱟᱠ ᱨᱮ ᱱᱚᱝᱠᱟᱱ ᱛᱚᱯᱷᱟᱛ ᱮ ᱵᱮᱱᱟᱣ ᱠᱮᱫᱟ ᱡᱮ ᱦᱟᱸᱰᱮᱱ ᱠᱚ ᱦᱚᱲ ᱱᱚᱰᱮ ᱵᱟᱠᱚ ᱦᱮᱡ ᱫᱟᱲᱮᱭᱟᱜᱼᱟ ᱟᱨ ᱱᱚᱰᱮᱱ ᱠᱚ ᱦᱚᱲ ᱦᱟᱸᱰᱮ ᱵᱟᱠᱚ ᱦᱮᱡ ᱫᱟᱲᱮᱭᱟᱜᱼᱟ᱾ ᱚᱱᱮ ᱚᱠᱟ ᱵᱚᱱ ᱢᱮᱱᱮᱫ ᱠᱟᱱ ᱥᱮᱨᱢᱟᱯᱩᱨᱤ, ᱟᱨ ᱢᱤᱫᱴᱮᱡ ᱫᱚ ᱢᱮᱱᱟᱜᱼᱟ ᱱᱚᱨᱚᱠᱯᱩᱨᱤ᱾ ᱛᱚ ᱛᱤᱦᱤᱧ ᱚᱠᱚᱭ ᱡᱤᱥᱩ ᱢᱟᱹᱥᱤ ᱵᱟᱠᱚ ᱠᱩᱥᱤᱭᱟᱭ ᱠᱟᱱ ᱥᱮ ᱵᱟᱠᱚ ᱟᱸᱜᱚᱪᱫᱮ ᱠᱟᱱ, ᱢᱮᱱᱮᱫ ᱠᱟᱱ ᱠᱚ, "ᱟᱞᱮ ᱫᱚ ᱟᱢ ᱵᱟᱝ ᱡᱟᱹᱨᱩᱲ ᱞᱮᱭᱟ", ᱛᱚ ᱚᱱᱠᱟᱱ ᱠᱚ ᱦᱚᱲ ᱞᱟᱹᱜᱤᱫ ᱫᱚ ᱢᱤᱫᱴᱮᱡ ᱱᱚᱨᱚᱠ ᱢᱮᱱᱟᱜ ᱟᱠᱟᱫᱟ᱾ ᱟᱨ ᱩᱱᱠᱩ ᱦᱚᱲ ᱫᱚ ᱚᱸᱰᱮ ᱜᱮ ᱡᱟᱭᱡᱩᱜᱽ ᱠᱚ ᱛᱟᱦᱮᱱᱟ᱾ ᱡᱟᱭᱡᱩᱜᱽ ᱞᱟᱹᱜᱤᱫ ᱩᱱᱠᱩ ᱫᱚ ᱚᱸᱰᱮ ᱠᱚ ᱛᱟᱦᱮᱱᱟ, ᱚᱸᱰᱮ ᱠᱷᱚᱱ ᱵᱟᱠᱚ ᱦᱮᱡ ᱨᱩᱣᱟᱹᱲ ᱫᱟᱲᱮᱭᱟᱜᱼᱟ᱾ ᱚᱸᱰᱮ ᱟᱵᱚ ᱱᱚᱨᱚᱠ ᱵᱚᱱ ᱵᱟᱰᱟᱭ ᱜᱮᱭᱟ, ᱚᱸᱰᱮ ᱡᱤᱣᱤ ᱨᱟᱲᱮᱡ ᱵᱟᱹᱱᱩᱜᱼᱟ, ᱚᱸᱰᱮ ᱥᱩᱞᱩᱠ ᱵᱟᱹᱱᱩᱜᱼᱟ, ᱥᱟᱱᱛᱤ ᱵᱟᱹᱱᱩᱜᱼᱟ, ᱢᱤᱫ ᱜᱷᱟᱹᱲᱤ ᱦᱚᱸ ᱦᱟᱯᱮ ᱵᱟᱹᱱᱩᱜᱼᱟ᱾ ᱚᱸᱰᱮ ᱨᱟᱜ ᱡᱚᱝ, ᱨᱟᱜ ᱡᱚᱝ, ᱨᱟᱜ ᱡᱚᱝ, ᱨᱟᱜ ᱡᱚᱝ ᱛᱮᱜᱮ ᱫᱤᱱ ᱠᱷᱮᱢᱟᱣ ᱡᱟᱹᱨᱩᱲ ᱛᱟᱢᱟ, ᱚᱸᱰᱮ ᱥᱮᱸᱜᱮᱞ ᱛᱮ ᱞᱚᱜ ᱡᱟᱹᱨᱩᱲ ᱛᱟᱢᱟ᱾ ᱱᱚᱨᱚᱠ ᱫᱚ ᱚᱱᱠᱟᱱ ᱡᱟᱭᱜᱟ ᱠᱟᱱᱟ᱾ ᱛᱚ ᱚᱱᱟ ᱱᱚᱨᱚᱠ ᱨᱮᱫᱚ ᱚᱱᱠᱟᱱ ᱠᱚ ᱦᱚᱲ ᱞᱟᱹᱜᱤᱫ ᱮ ᱵᱮᱱᱟᱣ ᱠᱟᱫᱟᱭ, ᱡᱮ ᱚᱠᱚᱭ ᱠᱚ ᱢᱮᱱᱮᱫ ᱠᱟᱱ, "ᱟᱞᱮ ᱫᱚ ᱟᱢ ᱵᱟᱞᱮ ᱟᱸᱜᱚᱪᱮᱫ ᱢᱮ ᱠᱟᱱᱟ", ᱥᱮ ᱩᱱᱤᱭᱟᱜ ᱠᱟᱛᱷᱟ ᱦᱩᱠᱩᱢ ᱠᱚ ᱵᱟᱠᱚ ᱯᱩᱨᱟᱹᱣᱮᱫ ᱠᱟᱱ ᱥᱮ ᱵᱟᱠᱚ ᱟᱸᱡᱚᱢᱮᱫ ᱠᱟᱱ ᱛᱟᱭ᱾ ᱛᱚ ᱚᱱᱠᱟᱱ ᱠᱚ ᱦᱚᱲ ᱞᱟᱹᱜᱤᱫ ᱜᱮ ᱚᱱᱟ ᱡᱟᱭᱜᱟ ᱫᱚᱭ ᱵᱮᱱᱟᱣ ᱠᱟᱫᱟ᱾ ᱫᱩᱞᱟᱹᱲᱤᱭᱟᱹ ᱵᱚᱭᱦᱟ ᱠᱚ, ᱢᱮᱱ ᱢᱚᱛᱞᱚᱵ ᱫᱚ ᱱᱚᱣᱟ ᱠᱟᱱ ᱜᱮᱭᱟ, ᱠᱟᱹᱭ ᱵᱟᱨ ᱟᱵᱚ ᱤᱥᱚᱨᱟᱜ ᱠᱟᱛᱷᱟ ᱵᱟᱝ ᱠᱟᱛᱮ ᱟᱵᱚ ᱥᱚᱭᱛᱟᱱᱟᱜ ᱠᱟᱛᱷᱟ ᱵᱚᱱ ᱟᱸᱡᱚᱢᱮᱫ ᱠᱟᱱᱟ᱾ ᱟᱨ ᱚᱱᱟ ᱞᱮᱠᱟᱛᱮ ᱟᱵᱚ ᱯᱟᱯᱮᱫ ᱠᱟᱱᱟ ᱵᱚᱱ ᱟᱨ ᱵᱚᱱ ᱠᱟᱹᱭᱮᱫ ᱠᱟᱱᱟ᱾ ᱛᱚ ᱚᱱᱟ ᱠᱷᱟᱹᱛᱤᱨ ᱛᱮᱜᱮ ᱚᱸᱰᱮ ᱮᱱᱟᱱ ᱵᱚᱱ ᱧᱮᱞ ᱠᱮᱫ ᱡᱮ ᱤᱥᱚᱨᱟᱜ ᱠᱟᱛᱷᱟ ᱨᱮ, ᱛᱚ ᱥᱚᱭᱛᱟᱱ ᱟᱨ ᱫᱩᱛ ᱠᱚ ᱞᱟᱹᱜᱤᱫ ᱛᱮᱭᱟᱨ ᱟᱠᱟᱱ ᱡᱟᱭᱜᱟ ᱨᱮ, ᱚᱱᱟ ᱡᱟᱭᱜᱟ ᱨᱮ ᱟᱵᱚ ᱦᱚᱸ ᱥᱮᱱᱚᱜ ᱡᱟᱹᱨᱩᱲ ᱠᱟᱱ ᱛᱟᱵᱚᱱᱟ᱾ ᱚᱱᱟ ᱞᱟᱹᱜᱤᱫ ᱜᱮ ᱛᱮᱭᱟᱨ ᱠᱟᱫᱟ᱾ ᱟᱨ ᱱᱚᱨᱚᱠ ᱫᱚ ᱚᱱᱟ ᱞᱟᱹᱜᱤᱫ ᱠᱟᱱ ᱜᱮᱭᱟ ᱡᱮ ᱚᱠᱚᱭ ᱠᱚ ᱵᱟᱝ ᱠᱚ ᱠᱩᱥᱤᱭᱟᱜ ᱠᱟᱱ ᱤᱥᱚᱨ, ᱛᱚ ᱩᱱᱠᱩ ᱠᱚ ᱦᱚᱲ ᱜᱮ ᱚᱱᱟ ᱡᱟᱭᱜᱟ ᱫᱚᱠᱚ ᱪᱟᱞᱟᱜ ᱠᱟᱱᱟ᱾ ᱛᱚ ᱱᱤᱭᱟᱹᱜᱮ ᱟᱯᱮ ᱥᱟᱢᱟᱝ ᱨᱮ ᱯᱨᱚᱵᱷᱩ ᱚᱠᱟᱴᱟᱜ ᱤᱧ ᱮᱢᱟᱣᱫᱤᱧ ᱥᱮᱧ ᱵᱟᱲᱟᱭ ᱦᱚᱪᱚ ᱠᱮᱫ, ᱚᱱᱟ ᱠᱟᱛᱷᱟ ᱟᱯᱮ ᱥᱟᱢᱟᱝ ᱨᱮᱧ ᱫᱚᱦᱚ ᱠᱤᱫᱟᱹᱧ᱾ ᱟᱨ ᱱᱚᱣᱟ ᱠᱟᱛᱷᱟ ᱟᱵᱚᱣᱟᱜ ᱢᱚᱱ ᱨᱮ ᱵᱚᱱ ᱤᱥᱛᱮᱢᱟᱞ ᱢᱟ, ᱟᱯᱱᱟᱨ ᱢᱟᱵᱚᱱ᱾ ᱮᱱᱛᱮᱫ ᱥᱟᱹᱨᱤ ᱠᱟᱱ ᱜᱮᱭᱟ, ᱡᱩᱫᱤ ᱯᱨᱚᱵᱷᱩ ᱡᱩᱫᱤ ᱵᱟᱵᱚᱱ ᱟᱯᱱᱟᱨᱮ ᱠᱷᱟᱡ, ᱯᱨᱚᱵᱷᱩ ᱛᱩᱞᱩᱡ ᱡᱩᱫᱤ ᱡᱚᱝᱲᱟ ᱵᱟᱵᱚᱱ ᱛᱟᱦᱮᱱ ᱠᱷᱟᱡ, ᱛᱚ ᱟᱵᱚ ᱞᱟᱹᱜᱤᱫ ᱴᱷᱟᱹᱭ ᱫᱚ ᱚᱱᱟ ᱠᱟᱱ ᱜᱮᱭᱟ᱾ ᱚᱱᱮ ᱚᱠᱟ ᱫᱚ ᱟᱵᱚ ᱠᱷᱚᱡ ᱵᱷᱮᱜᱟᱨ ᱨᱮ ᱢᱮᱱᱟᱜ, ᱯᱷᱟᱨᱟᱠ ᱨᱮ ᱢᱮᱱᱟᱜ, ᱚᱱᱮ ᱚᱸᱰᱮ ᱠᱷᱚᱡ ᱛᱤᱥ ᱦᱚᱸ ᱵᱟᱵᱚᱱ ᱦᱮᱡ ᱨᱩᱣᱟᱹᱲ ᱫᱟᱲᱮᱭᱟᱜᱼᱟ᱾ ᱚᱱᱮ ᱚᱸᱰᱮ ᱜᱮ ᱵᱷᱮᱜᱟᱨ, ᱚᱱᱮ ᱚᱠᱟ ᱨᱮᱫᱚ ᱱᱚᱨᱚᱠ ᱟᱨ ᱥᱚᱨᱚᱜ, ᱚᱱᱟ ᱨᱮᱜᱮ ᱟᱵᱚ ᱛᱟᱞᱟᱨᱮ ᱫᱚᱦᱚ ᱠᱟᱫᱟᱭ᱾ ᱛᱚ ᱫᱩᱞᱟᱹᱲ ᱵᱚᱭᱦᱟ ᱠᱚ, ᱟᱵᱚ ᱠᱩᱨᱩᱢᱩᱴᱩᱭ ᱵᱚᱱ ᱡᱟᱛᱮ ᱱᱚᱨᱚᱠ ᱵᱟᱝ ᱪᱟᱞᱟᱜ ᱞᱟᱹᱜᱤᱫ ᱟᱨ ᱤᱥᱚᱨ ᱛᱩᱞᱩᱡ ᱚᱠᱟ ᱞᱮᱠᱟ ᱡᱚᱝᱲᱟ ᱵᱚᱱ ᱛᱟᱦᱮᱱᱟ ᱟᱨ ᱩᱱᱤ ᱥᱟᱶ ᱨᱮ ᱛᱟᱦᱮᱱ ᱞᱟᱹᱜᱤᱫ᱾ ᱛᱚ ᱛᱮᱦᱮᱧᱟᱜ ᱢᱮᱥᱮᱡᱽ ᱫᱚ ᱱᱚᱰᱮ ᱜᱮᱧ ᱢᱩᱪᱟᱹᱫ ᱠᱮᱫᱟ᱾ ᱢᱟ ᱡᱚᱛᱚ ᱠᱚ ᱡᱚᱭ ᱢᱟᱥᱤ᱾